ᱛᱚᱵᱮ ᱠᱚᱲᱟ ᱠᱚ, ᱟᱯᱮ ᱠᱚ ᱞᱟᱹᱜᱤᱫ ᱟᱹᱰᱤ ᱛᱮ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ, ᱟᱹᱰᱤ ᱢᱚᱡᱽ, ᱟᱹᱰᱤ ᱱᱟᱯᱟᱭ ᱥᱮᱨᱮᱧ, ᱡᱟᱦᱟᱸ ᱫᱚᱠᱚ ᱢᱮᱛᱟᱜᱼᱟ ᱥᱩᱭᱩᱲ ᱥᱩᱭᱩᱲ ᱜᱳᱞ ᱞᱤᱫᱤᱧᱟᱢ ᱠᱚᱲᱟ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱥᱩᱭᱩᱲ ᱥᱩᱭᱩᱲ ᱜᱳᱞ ᱞᱤᱫᱤᱧᱟᱢ ᱠᱚᱲᱟ᱾ ᱟᱹᱰᱤ ᱥᱮᱫᱟᱭ ᱧᱚᱜ ᱨᱮᱯᱮ ᱧᱮᱞᱮᱫ ᱪᱚᱝ 2-3 ᱥᱟᱞ ᱞᱟᱦᱟᱨᱮ ᱟᱹᱰᱤ ᱡᱟᱹᱥᱛᱤ, ᱟᱹᱰᱤ ᱡᱳᱨ ᱯᱮ ᱠᱩᱥᱤᱭᱟᱜ ᱛᱟᱦᱮᱸᱫ, ᱟᱹᱰᱤ ᱡᱟᱹᱥᱛᱤ ᱯᱮ ᱞᱟᱭᱤᱠ ᱮᱫ ᱛᱟᱦᱮᱸᱫ ᱟᱨ ᱯᱮ ᱪᱮᱫ ᱠᱚ ᱢᱮᱱᱟ, ᱠᱚᱢᱮᱱᱴ ᱦᱚᱸ ᱟᱨ ᱠᱟᱡᱟᱠ ᱵᱟᱯᱞᱟ ᱨᱮᱯᱮ ᱵᱟᱡᱟᱣ ᱞᱮᱫ ᱛᱟᱵᱚᱱᱟ, ᱠᱷᱩᱵ ᱯᱮ ᱫᱚᱱ ᱞᱮᱫᱟ ᱚᱱᱟ ᱥᱮᱨᱮᱧ ᱨᱮ, ᱥᱩᱭᱩᱲ ᱥᱩᱭᱩᱲᱮᱢ ᱜᱳᱞ ᱞᱤᱫᱤᱧ ᱠᱚᱲᱟ ᱨᱮ᱾ ᱛᱚ ᱚᱱᱠᱟ ᱜᱮ ᱢᱤᱫᱴᱮᱡ ᱮᱞᱵᱟᱢ ᱵᱷᱤᱰᱤᱭᱳ ᱦᱮᱡ ᱠᱟᱱ ᱛᱟᱵᱚᱱᱟ, ᱡᱟᱦᱟᱸ ᱠᱚ ᱢᱮᱛᱟᱜᱼᱟ ᱥᱩᱭᱩᱲ ᱥᱩᱭᱩᱲ ᱜᱳᱞ 2, ᱭᱟᱱᱤ ᱥᱩᱭᱩᱲ ᱥᱩᱭᱩᱲ 2 ᱧᱩᱛᱩᱢᱟᱱ ᱛᱮ ᱢᱤᱫᱴᱮᱡ ᱮᱞᱵᱟᱢ ᱵᱷᱤᱰᱤᱭᱳ ᱠᱚ ᱟᱲᱟᱜ ᱠᱟᱜ ᱛᱟᱵᱚᱱᱟ, ᱡᱟᱦᱟᱸ ᱠᱚ ᱢᱮᱛᱟᱜᱼᱟ ᱥᱴᱤᱯᱷᱮᱱ ᱫᱟᱫᱟ ᱥᱴᱩᱰᱤᱭᱳ ᱠᱷᱚᱱ ᱜᱮ ᱨᱮᱠᱚᱨᱰᱤᱝ ᱦᱩᱭ ᱠᱟᱱᱟ ᱟᱨ ᱥᱟᱶᱛᱮ ᱥᱮᱨᱮᱧ ᱠᱟᱜ ᱛᱟᱵᱚᱱᱟ ᱥᱴᱤᱯᱷᱮᱱ ᱫᱟ ᱟᱨ ᱥᱨᱮᱭᱟ ᱦᱟᱸᱥᱫᱟᱜ ᱫᱤᱫᱤ᱾ ᱟᱨ ᱜᱟᱛᱮ ᱠᱚ, ᱦᱤᱨᱳ ᱞᱮᱠᱟᱛᱮ ᱦᱮᱱᱟᱜ ᱠᱤᱱᱟ ᱠᱩᱢᱤᱞ ᱵᱟᱥᱠᱮ ᱫᱟ ᱟᱨ ᱥᱟᱶᱛᱮ ᱢᱟᱨᱤᱭᱟᱢ ᱫᱤᱫᱤ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱭᱟ ᱟᱨ ᱛᱤᱱᱟᱹᱜ ᱯᱷᱮᱢᱚᱥ ᱣᱟᱞᱟ ᱵᱷᱤᱰᱤᱭᱳ ᱠᱟᱱᱟ᱾ ᱚᱱᱟ ᱞᱟᱹᱜᱤᱫ ᱟᱯᱮ ᱵᱷᱤᱰᱤᱭᱳ ᱥᱩᱨ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮᱭᱟ ᱟᱹᱠᱷᱤᱨ ᱥᱟᱹᱨᱤ ᱥᱟᱹᱨᱤ ᱥᱩᱭᱩᱲ ᱥᱩᱭᱩᱲ 2 ᱪᱮᱫ ᱞᱮᱠᱟᱱᱟᱜ ᱵᱷᱤᱰᱤᱭᱳ ᱠᱟᱱᱟ ᱟᱨ ᱛᱤᱱᱟᱹᱜ ᱢᱚᱡᱽ ᱟᱨ ᱛᱤᱱᱟᱹᱜ ᱱᱟᱯᱟᱭᱟ᱾ ᱟᱨ ᱵᱟᱝᱠᱷᱟᱡ ᱫᱚ ᱵᱟᱯᱮ ᱧᱮᱞ ᱞᱮᱠᱷᱟᱱ ᱫᱚ ᱱᱟᱯᱟᱭ ᱵᱟᱯᱮ ᱵᱩᱡᱷᱟᱹᱣ ᱫᱟᱲᱮᱭᱟᱜᱼᱟ᱾ ᱳᱠᱮ, ᱛᱚ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ᱾ ᱢᱩᱞᱩᱡ ᱢᱩᱞᱩᱡ ᱠᱩᱲᱤᱢ ᱞᱟᱸᱫᱟᱣᱟᱫᱤᱧ, ᱟᱫᱟ ᱡᱤᱣᱤ ᱠᱩᱲᱤ ᱩᱰᱩᱠᱮᱱ ᱛᱤᱧ᱾